ᱡᱚᱦᱟᱨ ᱜᱮ ᱥᱟᱱᱟᱢ ᱠᱚ ᱵᱚᱭᱦᱟ ᱢᱤᱥᱤ ᱠᱚ ᱛᱟᱞᱟᱨᱮ ᱤᱧ ᱥᱚᱨ ᱥᱮᱴᱮᱨ ᱮᱱ ᱛᱟᱵᱚᱱᱟ ᱥᱤᱨᱡᱚᱱ ᱢᱤᱰᱤᱭᱟ ᱮᱱᱴᱟᱨᱴᱮᱱ ᱯᱟᱦᱴᱟ ᱠᱷᱚᱱ ᱤᱧ ᱵᱩᱫᱷᱞᱟᱞ ᱠᱤᱥᱠᱩ᱾ ᱟᱨ ᱱᱤᱛᱚᱜ ᱵᱚᱱ ᱧᱮᱞᱮᱫ ᱠᱟᱱ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱫᱚᱥᱨᱟ ᱨᱟᱣᱩᱱᱰ᱾ ᱟᱫᱚ ᱵᱚᱭᱦᱟ ᱢᱤᱥᱤ ᱠᱚ, ᱟᱨ ᱱᱤᱭᱟᱹ ᱪᱮᱱᱮᱞ ᱨᱮ ᱱᱟᱣᱟ ᱜᱮ ᱢᱮᱱᱟᱜ ᱠᱷᱟᱡ, ᱱᱟᱣᱟ ᱜᱮᱵᱚᱱ ᱡᱚᱲᱟᱣ ᱟᱠᱟᱱ ᱠᱷᱟᱡ, ᱥᱟᱱᱟᱢ ᱴᱷᱮᱱ ᱱᱮᱦᱚᱨ ᱢᱮᱱᱟᱜᱼᱟ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚᱵᱚᱱ ᱦᱤᱲᱤᱧ ᱛᱟᱵᱚᱱᱟ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱥᱟᱵᱥᱠᱨᱟᱭᱤᱵ ᱛᱮᱦᱚᱸ ᱥᱟᱭᱤᱰ ᱨᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ, ᱛᱟᱠᱤ ᱱᱟᱣᱟ ᱱᱟᱣᱟ ᱵᱷᱤᱰᱤᱭᱳ ᱟᱯᱞᱳᱰ ᱛᱚᱨᱟ ᱟᱯᱮ ᱠᱚᱴᱷᱮᱱ ᱡᱚᱛᱚ ᱠᱷᱚᱱ ᱞᱟᱦᱟᱨᱮ ᱥᱮᱴᱮᱨᱚᱜ ᱢᱟ᱾ ᱟᱨ ᱥᱟᱱᱟᱢ ᱠᱚᱴᱷᱮᱱ ᱱᱮᱦᱚᱨ ᱢᱮᱱᱟᱜᱼᱟ, ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱜᱚᱲᱚ ᱥᱚᱯᱚᱦᱚᱫ ᱠᱚ ᱮᱢ ᱠᱟᱜ ᱵᱚᱱ, ᱥᱯᱚᱱᱥᱚᱨ ᱠᱟᱛᱮ ᱜᱚᱲᱚ ᱥᱚᱯᱚᱦᱚᱫ ᱠᱚ ᱮᱢ ᱠᱟᱜ ᱵᱚᱱ ᱥᱟᱱᱟᱢ ᱠᱚᱜᱮ ᱵᱚᱭᱦᱟ ᱢᱤᱥᱤ ᱠᱚᱜᱮ ᱟᱹᱰᱤ ᱟᱹᱰᱤ ᱟᱭᱢᱟ ᱥᱟᱨᱦᱟᱣ ᱟᱞᱮ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱯᱟᱦᱴᱟ ᱠᱷᱚᱱ, ᱟᱨ ᱥᱟᱶᱛᱮ ᱤᱧᱟᱹᱜ ᱯᱟᱨᱥᱚᱱᱟᱞ ᱯᱟᱦᱴᱟ ᱠᱷᱚᱱ ᱦᱚᱸ ᱟᱹᱰᱤ ᱟᱹᱰᱤ ᱟᱭᱢᱟ ᱥᱟᱨᱦᱟᱣ, ᱡᱟᱦᱟᱸᱭ ᱫᱚ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱜᱚᱲᱚ ᱥᱚᱯᱚᱦᱚᱫ ᱠᱟᱛᱮ ᱠᱚ ᱞᱟᱦᱟᱭᱮᱫ ᱛᱟᱵᱚᱱᱟ᱾ ᱟᱹᱰᱤ ᱟᱹᱰᱤ ᱟᱭᱢᱟ ᱥᱟᱨᱦᱟᱣ᱾ ᱟᱨ ᱡᱩᱫᱤ ᱟᱯᱮ ᱦᱚᱸ ᱡᱩᱫᱤ ᱜᱚᱲᱚ ᱥᱚᱯᱚᱦᱚᱫ ᱨᱮᱱᱟᱜ ᱢᱚᱱᱮ ᱢᱮᱱᱟᱜ ᱠᱷᱟᱡ, ᱟᱞᱮᱭᱟᱜ ᱦᱳᱣᱟᱴᱥᱮᱯ ᱱᱚᱢᱵᱚᱨ ᱨᱮ ᱯᱷᱳᱱ ᱠᱟᱛᱮ ᱜᱚᱲᱚ ᱥᱚᱯᱚᱦᱚᱫ ᱯᱮ ᱮᱢ ᱫᱟᱲᱮᱭᱟᱜᱼᱟ᱾ ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱫᱚᱥᱨᱟ ᱨᱟᱣᱩᱱᱰ ᱨᱮᱱᱟᱜ 38ᱴᱤ ᱠᱚᱱᱴᱮᱥᱴᱮᱱᱴ ᱢᱚᱫᱽᱫᱷᱮ ᱨᱮ ᱤᱧ ᱱᱤᱛᱚᱜ ᱠᱚᱱᱴᱮᱥᱴᱮᱱᱴ ᱱᱚᱢᱵᱚᱨ 53 ᱱᱟᱢᱟᱜ ᱥᱮᱨᱮᱧ ᱵᱷᱤᱰᱤᱭᱳᱧ ᱟᱹᱜᱩ ᱠᱟᱜ ᱛᱟᱵᱚᱱᱟ᱾ ᱟᱨ ᱡᱟᱦᱟᱸᱭ ᱫᱚ ᱦᱚᱞᱫᱤᱵᱟᱨᱤ ᱜᱟᱶᱯᱟᱞᱤᱠᱟ 4 ᱡᱚᱞᱛᱷᱚᱞ ᱡᱷᱟᱯᱟ ᱠᱷᱚᱱ ᱢᱮᱱᱟᱭ ᱛᱟᱵᱚᱱᱟ, ᱠᱚᱱᱴᱮᱥᱴᱮᱱᱴ ᱱᱚᱢᱵᱚᱨ 53, ᱞᱚᱠᱷᱤᱨᱟᱢ ᱢᱩᱨᱢᱩ᱾ ᱦᱮᱸ ᱢᱟ ᱛᱚᱵᱮ ᱵᱤᱱᱟᱹ ᱵᱤᱞᱚᱢ ᱛᱮᱵᱚᱱ ᱟᱸᱡᱚᱢ ᱛᱟᱭᱟ ᱥᱮᱨᱮᱧ ᱵᱷᱤᱰᱤᱭᱳ᱾ ᱡᱚᱦᱟᱨ ᱜᱮ, ᱤᱧᱟᱹᱜ ᱧᱩᱛᱩᱢ ᱫᱚ ᱦᱩᱭᱩᱜ ᱠᱟᱱ ᱛᱤᱧᱟᱹ ᱞᱚᱠᱷᱤᱨᱟᱢ ᱢᱩᱨᱢᱩ᱾ ᱚᱲᱟᱜ ᱫᱚ ᱦᱚᱞᱫᱤᱵᱟᱨᱤ ᱜᱟᱶᱯᱟᱞᱤᱠᱟ 4 ᱟᱨ ᱡᱷᱟᱯᱟ᱾ ᱟᱨ ᱛᱤᱦᱤᱧ ᱤᱧ ᱫᱚᱥᱟᱨ ᱨᱟᱣᱩᱱᱰ ᱨᱮ ᱞᱟᱹᱜᱤᱫ ᱥᱮᱨᱮᱧ ᱢᱮᱱᱛᱮᱧ ᱦᱮᱡ ᱟᱠᱟᱱᱟ᱾ ᱟᱨ ᱯᱷᱟᱨᱥᱴ ᱨᱟᱣᱩᱱᱰ ᱨᱮ ᱚᱱᱠᱟᱜᱮ ᱡᱚᱡᱽ ᱛᱟᱠᱚᱣᱟᱜ ᱥᱤᱞᱮᱠᱥᱚᱱ ᱤᱭᱟᱹᱛᱮ, ᱜᱚᱲᱚᱛᱮ ᱤᱧ ᱱᱚᱣᱟ ᱫᱚᱥᱟᱨ ᱨᱟᱣᱩᱱᱰ ᱨᱤᱧ ᱥᱮᱴᱮᱨᱱᱟ᱾ ᱩᱱᱠᱩ ᱦᱚᱸ ᱡᱚᱡᱽ ᱛᱟᱠᱚ ᱦᱚᱸ ᱵᱤᱥᱮᱥ ᱫᱷᱚᱱᱭᱚᱵᱟᱫ ᱟᱨ ᱥᱟᱨᱦᱟᱣ, ᱡᱚᱦᱟᱨ ᱜᱮ᱾ ᱟᱨ ᱱᱚᱝᱠᱟ ᱜᱮ ᱥᱤᱨᱡᱚᱱ ᱮᱱᱴᱟᱨᱴᱮᱱᱢᱮᱱᱴ ᱢᱤᱰᱤᱭᱟ, ᱱᱩᱭ ᱦᱚᱸ ᱟᱹᱰᱤ ᱵᱟᱹᱲᱛᱤ ᱜᱮ ᱰᱚᱵᱚᱜ ᱟᱨ ᱡᱚᱦᱟᱨ ᱜᱮ, ᱡᱮ ᱱᱚᱝᱠᱟᱱᱟᱜ ᱢᱤᱫᱴᱮᱱ ᱠᱟᱨᱭᱚᱠᱨᱚᱢᱮ ᱟᱹᱜᱩ ᱠᱮᱫᱟᱭ᱾ ᱫᱮᱞᱟ ᱛᱚᱵᱮ ᱛᱮᱦᱮᱧ ᱟᱯᱮ ᱠᱚ ᱥᱟᱢᱟᱝ ᱨᱮ ᱢᱤᱫᱴᱮᱱ ᱫᱚᱝ ᱥᱮᱨᱮᱧ ᱤᱧ ᱟᱹᱜᱩ ᱠᱟᱫᱟ, ᱟᱸᱡᱚᱢᱟᱵᱚᱱ᱾ ᱮ ᱤᱧ ᱨᱮᱱ ᱨᱟᱹᱱᱤ, ᱢᱳᱨ ᱫᱤᱞ ᱠᱮ ᱥᱟᱡᱽᱱᱤ, ᱮ ᱤᱧ ᱨᱮᱱ ᱨᱟᱹᱱᱤ, ᱢᱳᱨ ᱫᱤᱞ ᱠᱮ ᱥᱟᱡᱽᱱᱤ, ᱟᱢ ᱫᱚ ᱞᱮᱜᱮ ᱞᱮᱜᱮ ᱜᱟᱛᱮ ᱛᱟᱞᱟ, ᱫᱤᱱ ᱜᱮ ᱰᱟᱸᱰᱟ ᱞᱤᱠᱤᱨ ᱞᱤᱠᱤᱨ ᱫᱟᱜ ᱮᱢ ᱞᱩᱭᱟ, ᱫᱤᱱ ᱜᱮ ᱰᱟᱸᱰᱟ ᱞᱤᱠᱤᱨ ᱞᱤᱠᱤᱨ ᱫᱟᱜ ᱮᱢ ᱞᱩᱭᱟ᱾ ᱮ ᱤᱧ ᱨᱮᱱ ᱨᱟᱹᱱᱤ, ᱢᱳᱨ ᱫᱤᱞ ᱠᱮ ᱥᱟᱡᱽᱱᱤ, ᱮ ᱤᱧ ᱨᱮᱱ ᱨᱟᱹᱱᱤ, ᱢᱳᱨ ᱫᱤᱞ ᱠᱮ ᱥᱟᱡᱽᱱᱤ, ᱟᱢ ᱫᱚ ᱞᱮᱜᱮ ᱞᱮᱜᱮ ᱜᱟᱛᱮ ᱛᱟᱞᱟ, ᱫᱤᱱ ᱜᱮ ᱰᱟᱸᱰᱟ ᱞᱤᱠᱤᱨ ᱞᱤᱠᱤᱨ ᱫᱟᱜ ᱮᱢ ᱞᱩᱭᱟ, ᱫᱤᱱ ᱜᱮ ᱰᱟᱸᱰᱟ ᱞᱤᱠᱤᱨ ᱞᱤᱠᱤᱨ ᱫᱟᱜ ᱮᱢ ᱞᱩᱭᱟ᱾ ᱫᱩᱞᱟᱹᱲ ᱢᱤᱭᱟᱹᱧ ᱜᱤᱫᱟᱹᱧ ᱡᱚᱛᱚᱱ ᱢᱮᱭᱟ, ᱤᱧᱟᱜ ᱠᱚᱞᱮ ᱨᱮᱧ ᱫᱚᱦᱚ ᱢᱮᱭᱟ, ᱤᱧᱟᱜ ᱢᱚᱱᱮ ᱨᱮᱧ ᱥᱟᱡᱟᱣ ᱢᱮᱭᱟ, ᱚᱱᱛᱚᱨ ᱛᱤᱧ ᱜᱟᱲ ᱨᱮᱧ ᱵᱟᱥᱟ ᱢᱮᱭᱟ᱾ ᱮ ᱤᱧ ᱨᱮᱱ ᱨᱟᱹᱱᱤ, ᱢᱳᱨ ᱫᱤᱞ ᱠᱮ ᱥᱟᱡᱽᱱᱤ, ᱮ ᱤᱧ ᱨᱮᱱ ᱨᱟᱹᱱᱤ, ᱢᱳᱨ ᱫᱤᱞ ᱠᱮ ᱥᱟᱡᱽᱱᱤ, ᱟᱢ ᱫᱚ ᱞᱮᱜᱮ ᱞᱮᱜᱮ ᱜᱟᱛᱮ ᱛᱟᱞᱟ, ᱫᱤᱱ ᱜᱮ ᱰᱟᱸᱰᱟ ᱞᱤᱠᱤᱨ ᱞᱤᱠᱤᱨ ᱫᱟᱜ ᱮᱢ ᱞᱩᱭᱟ, ᱫᱤᱱ ᱜᱮ ᱰᱟᱸᱰᱟ ᱞᱤᱠᱤᱨ ᱞᱤᱠᱤᱨ ᱫᱟᱜ ᱮᱢ ᱞᱩᱭᱟ᱾ ᱥᱩᱲᱟ ᱢᱚᱱᱮ ᱛᱟᱢ, ᱥᱟᱯᱷᱟ ᱢᱚᱱᱮ ᱛᱟᱢ, ᱫᱩᱞᱟᱹᱲ ᱵᱮᱵᱷᱟᱨ ᱟᱨ ᱢᱩᱞᱩᱡ ᱞᱟᱸᱫᱟ᱾ ᱫᱤᱱ ᱜᱤᱧ ᱩᱭᱦᱟᱹᱨ ᱢᱮᱭᱟ, ᱫᱤᱱ ᱜᱤᱧ ᱫᱤᱥᱟᱹ ᱢᱮᱭᱟ, ᱯᱟᱲᱟᱣᱤᱱᱟᱹᱧ ᱦᱟᱭᱨᱮ ᱫᱩᱞᱟᱹᱲ ᱪᱷᱟᱸᱫᱟ᱾ ᱮ ᱤᱧ ᱨᱮᱱ ᱨᱟᱹᱱᱤ, ᱢᱳᱨ ᱫᱤᱞ ᱠᱮ ᱥᱟᱡᱽᱱᱤ, ᱮ ᱤᱧ ᱨᱮᱱ ᱨᱟᱹᱱᱤ, ᱢᱳᱨ ᱫᱤᱞ ᱠᱮ ᱥᱟᱡᱽᱱᱤ, ᱟᱢ ᱫᱚ ᱞᱮᱜᱮ ᱞᱮᱜᱮ ᱜᱟᱛᱮ ᱛᱟᱞᱟ, ᱫᱤᱱ ᱜᱮ ᱰᱟᱸᱰᱟ ᱞᱤᱠᱤᱨ ᱞᱤᱠᱤᱨ ᱫᱟᱜ ᱮᱢ ᱞᱩᱭᱟ, ᱫᱤᱱ ᱜᱮ ᱰᱟᱸᱰᱟ ᱞᱤᱠᱤᱨ ᱞᱤᱠᱤᱨ ᱫᱟᱜ ᱮᱢ ᱞᱩᱭᱟ᱾ ᱮ ᱤᱧ ᱨᱮᱱ ᱨᱟᱹᱱᱤ, ᱢᱳᱨ ᱫᱤᱞ ᱠᱮ ᱥᱟᱡᱽᱱᱤ, ᱮ ᱤᱧ ᱨᱮᱱ ᱨᱟᱹᱱᱤ, ᱢᱳᱨ ᱫᱤᱞ ᱠᱮ ᱥᱟᱡᱽᱱᱤ, ᱟᱢ ᱫᱚ ᱞᱮᱜᱮ ᱞᱮᱜᱮ ᱜᱟᱛᱮ ᱛᱟᱞᱟ, ᱫᱤᱱ ᱜᱮ ᱰᱟᱸᱰᱟ ᱞᱤᱠᱤᱨ ᱞᱤᱠᱤᱨ ᱫᱟᱜ ᱮᱢ ᱞᱩᱭᱟ, ᱫᱤᱱ ᱜᱮ ᱰᱟᱸᱰᱟ ᱞᱤᱠᱤᱨ ᱞᱤᱠᱤᱨ ᱫᱟᱜ ᱮᱢ ᱞᱩᱭᱟ, ᱫᱤᱱ ᱜᱮ ᱰᱟᱸᱰᱟ ᱞᱤᱠᱤᱨ ᱞᱤᱠᱤᱨ ᱫᱟᱜ ᱮᱢ ᱞᱩᱭᱟ, ᱫᱤᱱ ᱜᱮ ᱰᱟᱸᱰᱟ ᱞᱤᱠᱤᱨ ᱞᱤᱠᱤᱨ ᱫᱟᱜ ᱮᱢ ᱞᱩᱭᱟ᱾ ᱡᱚᱦᱟᱨ ᱜᱮ᱾ ᱠᱚ ᱥᱟᱱᱟᱢ ᱠᱚᱜᱮ ᱪᱮᱫ ᱞᱮᱠᱟ ᱵᱚᱱ ᱵᱩᱡᱷᱟᱹᱣ ᱠᱮᱫ ᱛᱟᱵᱚᱱᱟ ᱱᱤᱭᱟᱹ ᱥᱮᱨᱮᱧ ᱵᱷᱤᱰᱤᱭᱳ? ᱟᱨ ᱥᱟᱱᱟᱢ ᱠᱚᱜᱮ ᱠᱚᱢᱮᱱᱴ ᱛᱟᱵᱚᱱ ᱯᱮ᱾ ᱤᱧ ᱫᱚ ᱢᱚᱡᱽ ᱱᱟᱯᱟᱭ ᱵᱮᱥ ᱜᱤᱧ ᱵᱩᱡᱷᱟᱹᱣ ᱠᱮᱫ ᱛᱟᱵᱚᱱᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱢᱤᱫᱴᱮᱡ ᱯᱞᱮᱴᱯᱷᱚᱨᱢ ᱠᱷᱩᱞᱟᱹᱣ ᱠᱟᱱ, ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱢᱤᱫᱴᱮᱡ ᱟᱹᱰᱤ ᱢᱚᱡᱽ ᱯᱞᱮᱴᱯᱷᱚᱨᱢ ᱠᱟᱱᱟ᱾ ᱱᱤᱭᱟᱹ ᱢᱟᱨᱯᱷᱚᱛ ᱦᱚᱸ ᱟᱵᱚᱣᱟᱜ ᱡᱤᱵᱚᱱ ᱨᱮ ᱴᱟᱨᱱᱤᱝ ᱯᱚᱭᱮᱱᱴ ᱵᱚᱱ ᱟᱹᱜᱩ ᱫᱟᱲᱮᱭᱟᱜᱼᱟ ᱱᱤᱭᱟᱹ ᱥᱮᱨᱮᱧ ᱢᱟᱨᱯᱷᱚᱛ ᱛᱮᱦᱚᱸ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱵᱚᱱ ᱧᱮᱞᱮᱫ ᱠᱟᱱ, ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱵᱚᱱ ᱧᱮᱞᱮᱫ ᱠᱟᱱ, ᱟᱨ ᱥᱟᱱᱟᱢ ᱠᱚᱜᱮ ᱠᱚᱢᱮᱱᱴ ᱛᱟᱵᱚᱱ ᱯᱮ, ᱚᱠᱚᱭ ᱚᱠᱟ ᱠᱷᱚᱡ ᱢᱮᱱᱟᱜ ᱵᱚᱱᱟ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱥᱚᱞᱦᱟ ᱥᱩᱡᱷᱟᱣ ᱞᱟᱹᱜᱤᱫ ᱦᱚᱸ ᱟᱞᱮᱭᱟᱜ ᱱᱤᱭᱟᱹ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱢᱩᱪᱟᱹᱫ ᱨᱮ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱵᱟᱵᱚᱱ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱛᱟᱵᱚᱱ ᱯᱮ, ᱥᱟᱭᱤᱰ ᱨᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ, ᱛᱟᱠᱤ ᱱᱟᱣᱟ ᱱᱟᱣᱟ ᱵᱷᱤᱰᱤᱭᱳ ᱟᱯᱞᱳᱰ ᱛᱚᱨᱟ ᱟᱯᱮ ᱠᱚᱴᱷᱮᱱ ᱥᱮᱴᱮᱨᱚᱜ ᱢᱟ᱾ ᱟᱨ ᱱᱤᱭᱟᱹ ᱜᱮ, ᱟᱨ ᱱᱮᱠᱥᱴ ᱵᱷᱤᱰᱤᱭᱳ ᱨᱮᱧ ᱥᱚᱨ ᱥᱮᱴᱮᱨᱚᱜ ᱜᱮᱭᱟ ᱤᱧ᱾ ᱟᱨ ᱱᱚᱣᱟᱧ ᱵᱤᱫᱟᱹᱧ ᱠᱷᱚᱡᱚᱜ ᱠᱟᱱᱟ, ᱤᱧ ᱵᱩᱫᱷᱞᱟᱞ ᱠᱤᱥᱠᱩ ᱵᱤᱫᱟᱹᱧ ᱠᱷᱚᱡᱚᱜ ᱠᱟᱱᱟ᱾ ᱟᱨ ᱰᱚᱵᱚᱜ ᱡᱚᱦᱟᱨ ᱜᱮ᱾